ᱡᱚᱦᱟᱨ ᱜᱮ᱾ ᱛᱮᱦᱮᱧ ᱡᱟᱦᱟᱸ ᱡᱟᱣᱨᱟ ᱟᱠᱟᱱ ᱫᱚ United Forum of All Adivasi Youth Association ᱠᱷᱚᱱᱟᱜ, ᱟᱨ ᱤᱧ ᱫᱚᱧ ᱥᱮᱴᱮᱨ ᱟᱠᱟᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱡᱷᱟᱲᱜᱨᱟᱢ ᱡᱮᱞᱟ ᱥᱟᱠᱷᱟ ᱨᱤᱱᱤᱡ ᱥᱚᱢᱯᱟᱫᱚᱠ᱾ ᱟᱫᱚ ᱛᱮᱦᱮᱧ ᱱᱚᱜᱼᱚᱭ ᱡᱮᱵᱚᱱ ᱡᱟᱣᱨᱟ ᱟᱠᱟᱱᱟ, ᱪᱮᱫᱟᱜ ᱵᱚᱱ ᱡᱟᱣᱨᱟ ᱟᱠᱟᱱᱟ, ᱱᱚᱣᱟ ᱜᱮ ᱯᱳᱭᱞᱳ ᱠᱩᱠᱞᱤ᱾ ᱧᱮᱞᱮᱫ ᱜᱮᱭᱟ ᱯᱮ ᱡᱮ ᱱᱩᱠᱩ ᱠᱩᱲᱵᱤ ᱥᱮ ᱠᱷᱚᱛᱨᱤᱭᱚ ᱠᱩᱲᱢᱤ ᱡᱟᱦᱟᱸ ᱠᱚᱭᱮᱠ ᱵᱚᱪᱷᱚᱨ ᱠᱷᱚᱱᱟᱜ ᱧᱮᱞᱚᱜ ᱠᱟᱱᱟ, ᱮᱢᱚᱱ ᱵᱷᱟᱵᱽᱛᱮ ᱟᱵᱚ ᱠᱚᱣᱟᱜ ᱟᱹᱨᱤᱪᱟᱹᱞᱤ, ᱟᱹᱱ ᱟᱹᱨᱤᱪᱟᱹᱞᱤ ᱠᱚ ᱫᱚᱠᱷᱚᱞ ᱤᱫᱤᱭᱮᱫ ᱵᱚᱱ ᱫᱚ᱾ ᱤᱧ ᱠᱷᱚᱱᱟᱜ ᱱᱚᱰᱮ ᱞᱟᱹᱴᱩ ᱜᱟᱱ ᱟᱹᱰᱤ ᱜᱟᱱ ᱢᱮᱱᱟᱜ ᱠᱚᱣᱟ ᱵᱚᱭᱮᱥ ᱛᱮ, ᱩᱱᱠᱩ ᱦᱚᱸᱯᱮ ᱧᱮᱞ ᱟᱠᱟᱫᱼᱟ, ᱱᱩᱠᱩᱣᱟᱜ ᱛᱤᱥ ᱦᱚᱸ ᱡᱟᱦᱮᱨ ᱵᱟᱝ ᱛᱟᱦᱮᱸ ᱠᱟᱱᱟ᱾ ᱡᱟᱦᱮᱨ ᱵᱟᱝ ᱛᱟᱦᱮᱸ ᱠᱟᱱᱟ, ᱥᱟᱥᱟᱝ ᱫᱟᱲᱦᱤ ᱵᱟᱝ ᱛᱟᱦᱮᱸ ᱠᱟᱱᱛᱮ ᱩᱱ ᱥᱚᱢᱚᱭ ᱫᱚᱠᱚ ᱞᱟᱹᱭᱮᱫ ᱛᱟᱦᱮᱸᱫ, "ᱟᱞᱮ ᱫᱚ ᱵᱨᱟᱦᱢᱚᱱ ᱠᱟᱱᱟᱞᱮ, ᱟᱞᱮ ᱫᱚ ᱵᱨᱟᱦᱢᱚᱱ ᱠᱟᱱᱟᱞᱮ", ᱯᱚᱭᱛᱟ ᱠᱚ ᱫᱷᱟᱨᱚᱱ ᱠᱮᱜᱼᱟ᱾ ᱛᱟᱨᱯᱚᱨᱮ ᱡᱚᱠᱷᱚᱱ ᱠᱚ ᱞᱟᱹᱭ ᱠᱮᱜᱼᱟ, ᱚᱸᱰᱮ ᱠᱷᱚᱱᱟᱜ ᱡᱚᱠᱷᱚᱱ ᱚᱸᱰᱮ ᱦᱚᱸ ᱥᱩᱡᱳᱜᱽ ᱥᱩᱵᱤᱫᱷᱟ ᱵᱟᱠᱚ ᱧᱟᱢᱮᱜᱼᱟ, ᱛᱚᱠᱷᱚᱱ ᱫᱚ ᱟᱫᱚ ᱠᱚ ᱦᱮᱡ ᱮᱱᱟ, ᱞᱟᱹᱭ ᱫᱟᱠᱚ, "ᱟᱞᱮ ᱫᱚ ᱠᱷᱚᱛᱨᱤᱭᱚ ᱠᱟᱱᱟᱞᱮ᱾" ᱠᱷᱚᱛᱨᱤᱭᱚ ᱚᱞᱨᱮᱰᱤ ᱩᱱᱠᱩ OBC B ᱢᱤᱫᱴᱮᱱ ᱠᱮᱴᱟᱜᱚᱨᱤ ᱥᱮ ᱢᱤᱫᱴᱮᱱ ᱤᱭᱟᱹ ᱠᱚ ᱧᱟᱢ ᱮᱫᱟ, ᱟᱹᱭᱫᱟᱹᱨ ᱠᱚ ᱧᱟᱢ ᱮᱫᱟ, ᱛᱟ ᱥᱚᱛᱛᱮᱣ ᱟᱠᱚ ᱪᱮᱫᱟᱜ ᱠᱚ ᱱᱚᱰᱮ ᱠᱚ ᱦᱤᱡᱩᱜ ᱞᱟᱹᱜᱤᱫᱚᱜ ᱠᱟᱱᱟ? ᱯᱳᱭᱞᱳ ᱨᱮ ᱱᱩᱠᱩᱣᱟᱜ ᱫᱚ ᱵᱤᱵᱷᱤᱱᱱᱚ ᱨᱚᱠᱚᱢ ᱪᱷᱚᱞ ᱪᱟᱛᱩᱨᱤ ᱠᱟᱛᱮ ᱱᱩᱠᱩᱣᱟᱜ ᱫᱚ ᱩᱫᱽᱫᱮᱥᱥᱚ ᱢᱮᱱᱟᱜᱼᱟ ᱟᱵᱚᱣᱟᱜ ᱡᱟᱦᱟᱸ ᱦᱟᱥᱟ ᱵᱷᱟᱥᱟ, ᱦᱚᱸᱜᱼᱚ ᱱᱤᱭᱟᱹ ᱨᱮᱡ᱾ ᱟᱵᱚᱣᱟᱜ ᱥᱟᱱᱛᱟᱲ ᱦᱟᱥᱟ ᱠᱚ ᱵᱟᱠᱚ ᱦᱟᱛᱟᱣ ᱫᱟᱲᱮᱭᱟᱜ ᱠᱟᱱᱟ, ᱱᱚᱣᱟ ᱢᱤᱫᱴᱮᱱ ᱨᱮᱡ ᱨᱮᱱᱟᱜ ᱢᱤᱫᱴᱮᱱ ᱤᱭᱟᱹ, ᱢᱟᱱᱮ ᱯᱨᱚᱪᱮᱥᱴᱟ ᱠᱚ ᱪᱟᱞᱟᱣᱮᱫᱼᱟ᱾ ᱵᱟᱲᱟᱭᱟᱠᱚ ᱡᱮ ᱱᱩᱠᱩ ᱫᱚ ᱥᱟᱱᱛᱟᱲ ᱫᱚ ᱟᱹᱰᱤ, ᱥᱮ ᱟᱹᱫᱤᱵᱟᱹᱥᱤ ᱫᱚ ᱟᱹᱰᱤ ᱱᱤᱨᱤᱦᱚ ᱤᱭᱟᱹ ᱠᱟᱱᱟ ᱠᱚ, ᱡᱟᱹᱛᱤ ᱠᱟᱱᱟ ᱠᱚ, ᱱᱩᱠᱩ ᱪᱮᱛᱟᱱ ᱨᱮ ᱱᱩᱠᱩᱣᱟᱜ ᱡᱩᱫᱤ ᱵᱚᱱ ᱫᱚᱠᱷᱚᱞ ᱤᱫᱤᱭᱟ, ᱥᱮ ᱱᱩᱠᱩᱣᱟᱜ ᱞᱮᱠᱟᱛᱮᱵᱚᱱ ᱟᱵᱚ ᱵᱚᱱ ᱡᱩᱫᱤ ᱯᱚᱨᱤᱪᱚᱭ ᱵᱚᱱ ᱮᱢᱚᱜᱼᱟ, ᱛᱟᱦᱚᱞᱮ ᱟᱵᱚ ᱟᱹᱰᱤ ᱞᱚᱜᱚᱱ ᱵᱚᱱ ST ᱫᱟᱲᱮᱭᱟᱜᱼᱟ᱾ ᱛᱟᱦᱚᱞᱮ ST ᱞᱮᱱᱠᱷᱟᱱ ᱜᱮ ᱱᱩᱠᱩ ᱠᱚᱣᱟᱜ ᱟᱹᱭᱫᱟᱹᱨ ᱠᱚ ᱟᱵᱚ ᱵᱚᱱ ᱦᱟᱛᱟᱣ ᱫᱟᱲᱮᱭᱟᱜᱼᱟ᱾ ᱛᱟᱦᱚᱞᱮ ᱱᱤᱛᱚᱜ ᱱᱩᱠᱩ ᱠᱚ ᱞᱟᱹᱭᱮᱜᱼᱟ ᱡᱮ ᱟᱞᱮ ᱫᱚ ᱟᱹᱫᱤᱵᱟᱹᱥᱤ ᱡᱮ ᱯᱩᱱᱚᱨᱟᱭ ST ᱛᱟᱹᱞᱤᱠᱟᱵᱷᱩᱠᱛᱚ ᱠᱚᱨᱛᱮ ᱦᱚᱵᱮ᱾ ᱚᱠᱚᱭ ᱥᱟᱝᱵᱟᱫᱤᱠ ᱮᱵᱚᱝ ᱠᱳᱞᱠᱟᱛᱟ ᱨᱮᱱ ᱠᱤᱪᱷᱩ ᱱᱚᱰᱮ ᱤᱱᱫᱷᱚᱱ ᱠᱚ ᱡᱚᱜᱟᱣᱮᱜᱼᱟ ᱡᱮ ᱩᱱᱠᱩ ᱞᱟᱦᱟ ᱨᱮᱜᱮ ᱟᱹᱫᱤᱵᱟᱹᱥᱤ ᱠᱚ ᱢᱮᱛᱟ ᱠᱚ ᱠᱟᱱᱟ᱾ ᱥᱤᱠᱨᱤᱛᱤ ᱟᱹᱣᱨᱤ ᱠᱚ ᱧᱟᱢᱟ, ᱪᱤᱠᱟᱹᱛᱮ ᱟᱹᱫᱤᱵᱟᱹᱥᱤ ᱟᱭ? ᱪᱤᱠᱟᱹᱛᱮ ᱚᱞ ᱫᱟᱲᱮᱭᱟᱜᱼᱟ ᱟᱹᱫᱤᱵᱟᱹᱥᱤ ᱠᱩᱲᱢᱤ ᱥᱚᱢᱟᱡᱽ? ᱪᱤᱠᱟᱹᱛᱮ ᱚᱞ ᱫᱟᱲᱮᱭᱟᱜᱼᱟᱭ? ᱠᱟᱨᱚᱱ ᱥᱤᱠᱨᱤᱛᱤ ᱟᱹᱣᱨᱤ ᱧᱟᱢᱟᱭ, ᱛᱟᱨ ᱞᱟᱦᱟᱨᱮ ᱟᱹᱫᱤᱵᱟᱹᱥᱤ ᱠᱩᱲᱢᱤ ᱥᱚᱢᱟᱡᱽ ᱮ ᱚᱞ ᱫᱟᱭ᱾ ᱱᱚᱣᱟ ᱡᱮᱢᱚᱱ ᱢᱤᱫᱴᱮᱱ ᱚᱱᱱᱟᱭ ᱛᱟᱠᱚ᱾ ᱟᱨ ᱟᱠᱚ ᱛᱤᱥ ᱦᱚᱸ ᱡᱚᱦᱟᱨ ᱵᱟᱠᱚ ᱞᱟᱹᱭ ᱛᱟᱦᱮᱸᱫᱼᱟ᱾ ᱟᱠᱚᱣᱟᱜ ᱡᱟᱦᱟᱸ ᱥᱚᱢᱟᱡᱽ ᱵᱮᱵᱚᱥᱛᱷᱟ ᱨᱮ ᱢᱮᱱᱟᱜᱼᱟ, ᱵᱚᱸᱜᱟ ᱵᱩᱨᱩ ᱥᱮ ᱵᱤᱦᱟᱹ ᱵᱟᱯᱞᱟ ᱨᱮ ᱢᱮᱱᱟᱜ ᱛᱟᱠᱚᱣᱟ, ᱟᱠᱚ ᱫᱚ ᱵᱨᱟᱦᱢᱚᱱ ᱫᱤᱭᱮ ᱠᱚ ᱵᱤᱦᱟᱹ᱾ ᱱᱤᱛᱚᱜ ᱟᱫᱚ ᱪᱮᱫ, ᱱᱚᱣᱟ ᱥᱤᱠᱨᱤᱛᱤ ᱧᱟᱢ ᱞᱟᱹᱜᱤᱫ ᱪᱤᱠᱟᱹᱭ ᱫᱟᱠᱚ? ᱟᱠᱚ ᱦᱚᱸ ᱱᱤᱛᱚᱜ ᱟᱵᱚ ᱞᱮᱠᱟ ᱠᱤᱪᱷᱩ ᱠᱚ ᱚᱱᱩᱠᱚᱨᱚᱱᱮᱫ ᱛᱮ ᱚᱱᱠᱟ ᱠᱚ ᱵᱚᱸᱜᱟ ᱵᱩᱨᱩᱜ ᱠᱟᱱᱟ᱾ ᱟᱫᱚ ᱟᱵᱚ ᱥᱟᱱᱛᱟᱲ ᱠᱚ ᱡᱟᱦᱟᱸᱭ ᱠᱚ ᱢᱮᱱᱟᱜ ᱵᱚᱱᱟ, ᱱᱤᱛᱚᱜ ᱡᱩᱫᱤ ᱵᱟᱵᱚᱱ ᱪᱮᱸᱜᱷᱟᱜᱼᱟ, ᱡᱟᱦᱟᱸ ᱟᱵᱚ ᱡᱮᱢᱚᱱ ᱯᱚᱨᱟᱫᱷᱤᱱ ᱵᱷᱟᱨᱚᱛᱵᱚᱨᱥᱚ ᱨᱮ ᱥᱤᱫᱩ ᱠᱟᱹᱱᱦᱩ ᱪᱟᱸᱫᱽ ᱵᱷᱳᱭᱨᱳᱵ ᱱᱩᱠᱩ ᱱᱮᱛᱨᱤᱛᱛᱚ ᱛᱮᱠᱚ ᱞᱟᱹᱲᱦᱟᱹᱭ ᱞᱮᱜᱼᱟ, ᱡᱟᱦᱟᱸ ᱫᱚ ᱦᱩᱞ ᱞᱮᱫᱟ ᱠᱚ, ᱩᱱ ᱥᱚᱢᱚᱭ ᱡᱩᱫᱤ ᱤᱝᱨᱮᱡᱽ ᱵᱤᱨᱩᱫᱽ ᱨᱮᱠᱚ ᱞᱟᱹᱲᱦᱟᱹᱭ ᱫᱟᱲᱮᱭᱟᱜᱼᱟ, ᱟᱵᱚ ᱦᱚᱸ ᱪᱮᱫᱟᱜ ᱱᱩᱠᱩ ᱵᱤᱨᱩᱫᱽ ᱨᱮ ᱵᱟᱵᱚᱱ ᱞᱟᱹᱲᱦᱟᱹᱭ ᱫᱟᱲᱮᱭᱟᱜᱼᱟ? ᱟᱵᱚᱣᱟᱜ ᱤᱛᱤᱦᱟᱥ ᱢᱟᱠᱚ ᱵᱤᱠᱨᱤᱛᱤᱭᱮᱫᱼᱟ᱾ ᱱᱤᱛᱚᱜ ᱠᱚ ᱞᱟᱹᱭᱟ ᱪᱟᱱᱠᱩ ᱢᱟᱦᱟᱛᱚ ᱵᱟᱝᱢᱟ ᱤᱭᱟᱹ ᱨᱤᱱᱤᱡ, ᱥᱟᱶᱛᱟᱞ ᱵᱤᱫᱽᱨᱳᱦᱚ ᱨᱤᱱᱤᱡ ᱱᱮᱛᱟ ᱠᱟᱱᱟᱭ᱾ ᱟᱵᱚ ᱢᱟ ᱟᱹᱰᱤ ᱠᱚᱢ ᱵᱮᱥᱤ ᱤᱛᱤᱦᱟᱥ ᱵᱚᱱ ᱯᱟᱲᱦᱟᱣ ᱟᱠᱟᱫᱟ, ᱡᱚᱛᱚ ᱜᱮᱵᱚᱱ ᱯᱟᱲᱦᱟᱣ ᱟᱠᱟᱫᱟ ᱠᱚᱢ ᱵᱮᱥᱤ ᱤᱛᱤᱦᱟᱥ᱾ ᱚᱸᱰᱮ ᱚᱠᱟᱨᱮ ᱡᱟᱦᱟᱸ ᱛᱤᱥ ᱪᱟᱱᱠᱩ ᱢᱟᱦᱟᱛᱚ ᱯᱮ ᱧᱟᱢ ᱟᱠᱟᱫᱮᱭᱟ? ᱱᱩᱠᱩ ᱫᱚ ᱢᱤᱫᱴᱮᱱ ᱠᱟᱞᱯᱚᱱᱤᱠ ᱢᱤᱫᱴᱮᱱ ᱪᱚᱨᱤᱛᱨᱚ ᱠᱚ ᱩᱯᱚᱥᱛᱷᱟᱯᱚᱱ ᱮᱫᱟ, ᱠᱟᱞᱯᱚᱱᱤᱠ ᱪᱚᱨᱤᱛᱨᱚ, ᱡᱮ ᱦᱮᱸ ᱱᱚᱰᱮ ᱱᱩᱭ ᱪᱚ ᱤᱭᱟᱹ ᱛᱟᱦᱮᱸ ᱠᱟᱱᱟᱭ᱾ ᱟᱨ ᱱᱩᱭ ᱱᱤᱛᱚᱜ ᱫᱚᱠᱚ ᱞᱟᱹᱭᱫᱟ, ᱵᱟᱝ, ᱥᱤᱫᱩ ᱠᱟᱹᱱᱦᱩ ᱫᱚ ᱵᱟᱝ, ᱱᱩᱭ ᱜᱮ ᱦᱩᱭᱩᱜ ᱠᱟᱱᱟ ᱟᱥᱚᱞᱤᱡ ᱚᱱᱟ ᱦᱩᱞ ᱵᱤᱫᱽᱨᱳᱦᱚ ᱨᱤᱱᱤᱡ ᱫᱚ ᱪᱟᱱᱠᱩ ᱢᱟᱦᱟᱛᱚ ᱜᱮ᱾ ᱱᱚᱣᱟ ᱫᱚ ᱟᱵᱚ ᱫᱚ ᱵᱟᱵᱚᱱ ᱵᱟᱛᱟᱣᱟ᱾ ᱪᱮᱫᱟᱜ ᱵᱟᱝᱢᱟ ᱟᱵᱚᱣᱟᱜ ᱤᱛᱤᱦᱟᱥ ᱠᱚ ᱵᱤᱠᱨᱤᱛᱤᱭᱮᱫᱟ᱾ ᱛᱮᱦᱮᱧ ᱱᱤᱛᱚᱜ ᱤᱛᱤᱦᱟᱥ ᱠᱚ ᱵᱤᱠᱨᱤᱛᱤᱭᱮᱫᱟ, ᱜᱟᱯᱟ ᱟᱵᱚᱣᱟᱜ ᱥᱚᱢᱟᱡᱽ ᱨᱮ ᱵᱚᱞᱚ ᱠᱟᱛᱮ ᱟᱵᱚ ᱡᱟᱨ ᱠᱷᱟᱨ ᱪᱟᱵᱟ ᱵᱚᱱᱟ ᱠᱚ᱾ ᱛᱟᱦᱚᱞᱮ ᱱᱤᱛᱚᱜ ᱡᱷᱚᱛᱚ ᱠᱚ ᱱᱮᱦᱚᱨᱚᱜ ᱟᱹᱧ, ᱥᱟᱱᱟᱢ ᱠᱚ ᱡᱟᱦᱟᱸᱭ ᱛᱮᱦᱮᱧ ᱵᱚᱱ ᱥᱮᱴᱮᱨ ᱟᱠᱟᱱ ᱫᱚ, ᱱᱤᱥᱪᱚᱭ ᱱᱚᱣᱟ ᱵᱮᱯᱟᱨ ᱵᱚᱱ ᱵᱩᱡᱽ ᱫᱟᱲᱮ ᱠᱟᱣᱫᱟ᱾ ᱟᱨᱦᱚᱸ ᱡᱟᱦᱟᱸᱭ ᱠᱚ ᱵᱟᱵᱚᱱ ᱦᱮᱡ ᱟᱠᱟᱱᱟ ᱛᱮᱦᱮᱧ, ᱩᱱᱠᱩ ᱦᱚᱸ ᱦᱤᱡᱩᱜ ᱛᱟᱵᱚᱱ ᱯᱮ ᱫᱮᱞᱟ᱾ ᱱᱚᱜᱼᱚᱭ ᱡᱮ ᱩᱱᱠᱩ ᱚᱱᱚᱭᱛᱤᱠ ᱵᱷᱟᱵᱮ ᱥᱮ ᱢᱤᱫᱴᱮᱱ ᱥᱚᱨᱠᱟᱨ ᱢᱤᱫᱴᱮᱱ ᱪᱟᱯ ᱥᱨᱤᱥᱴᱤ ᱠᱟᱛᱮ CRI report ᱡᱟᱦᱟᱸ ᱠᱚ ᱛᱟᱦᱮᱱᱟ ᱠᱨᱟᱭᱴᱮᱨᱤᱭᱟ, ᱡᱮ ᱩᱱᱤ ᱠᱚ ᱠᱨᱟᱭᱴᱮᱨᱤᱭᱟ ᱯᱷᱩᱞᱯᱷᱤᱞ ᱞᱮᱱᱠᱷᱟᱱ ᱛᱚᱵᱮ ᱩᱱᱤ ᱢᱤᱫᱴᱮᱱ ᱡᱟᱹᱛᱤ ST ᱟᱭ, ᱠᱤᱱᱛᱩ ᱚᱱᱟ ᱠᱨᱟᱭᱴᱮᱨᱤᱭᱟ ᱩᱱᱠᱩ ᱵᱟᱠᱚ ᱯᱷᱩᱞᱯᱷᱤᱞ ᱫᱟᱲᱮᱭᱟᱜ ᱠᱟᱱᱟ᱾ ᱚᱸᱰᱮ CRI report ᱠᱷᱟᱨᱤᱡᱚᱜ ᱠᱟᱱ ᱛᱟᱠᱚᱣᱟ᱾ ᱵᱟᱫᱽᱫᱷᱚ ᱠᱟᱛᱮ ᱩᱱᱠᱩ ᱠᱚ ᱟᱨᱚ ᱞᱟᱹᱭᱫᱟ ᱡᱟᱥᱴᱤᱯᱷᱤᱠᱮᱥᱚᱱ ᱨᱮᱱᱟᱜ ᱢᱤᱫᱴᱮᱱ ᱨᱤᱯᱳᱨᱴ ᱯᱟᱴᱷᱟᱣ ᱠᱚ ᱞᱟᱹᱭᱮᱜᱼᱟ, ᱡᱮ ᱚᱱᱟ ᱚᱞ ᱢᱮ ᱡᱮ ᱟᱞᱮᱭᱟᱜ ᱫᱚ ᱦᱮᱸ ᱱᱚᱣᱟ ᱠᱚ ᱢᱮᱱᱟᱜᱼᱟ, ᱡᱟᱦᱟᱸ ᱠᱚᱨᱮ ᱠᱚ ᱠᱷᱟᱨᱤᱡᱚᱜ ᱠᱟᱱᱟ ᱚᱱᱟ ᱠᱚ ᱞᱟᱹᱭᱫᱟ ᱦᱮᱸ ᱚᱞ ᱥᱚᱡᱷᱮ ᱢᱮ, ᱢᱟᱱᱮ ᱵᱷᱩᱞᱟᱜ ᱴᱷᱤᱠ ᱪᱚᱭ ᱢᱮ, ᱢᱟᱱᱮ ᱵᱷᱩᱞ, ᱚᱱᱟ ᱵᱷᱩᱞ ᱚᱞ ᱢᱮ, ᱦᱟᱸᱰᱮ ᱵᱩᱡᱷᱟᱹᱣ ᱦᱚᱪᱚ ᱠᱚᱢ ᱡᱮ ᱱᱚᱣᱟ ᱜᱮ ᱴᱷᱤᱠ ᱠᱟᱱᱟ, ᱛᱚᱵᱮ ᱟᱞᱮ ᱞᱮ ᱧᱟᱢ ᱢᱟ᱾ ᱱᱚᱜᱼᱚ ᱱᱤᱭᱟᱹ ᱫᱚ ᱥᱚᱛᱛᱤ ᱫᱚᱢᱮ ᱠᱚ ᱯᱨᱮᱥᱟᱨ ᱠᱨᱤᱭᱮᱴ ᱮᱜᱼᱟ᱾ ᱟᱫᱚ ᱟᱵᱚ ᱛᱮᱦᱮᱧᱟᱜ ᱱᱚᱣᱟ ᱵᱚᱱᱫᱷ ᱢᱟᱫᱽᱫᱷᱚᱢ ᱛᱮ ᱥᱚᱨᱠᱟᱨ ᱴᱷᱮᱱ ᱦᱚᱸ, ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱵᱟᱱᱟᱨ ᱴᱷᱮᱱ ᱜᱮ ᱟᱵᱚ ᱛᱮᱦᱮᱧ ᱵᱚᱱ ᱢᱮᱥᱮᱡᱽ ᱵᱚᱱ ᱮᱢᱟ ᱠᱤᱱ ᱠᱟᱱᱟ ᱡᱮ ᱡᱩᱫᱤ ᱟᱯᱮ ᱱᱚᱝᱠᱟ ᱜᱮ ᱤᱱᱫᱷᱚᱱ ᱯᱮ ᱡᱚᱜᱟᱣ ᱤᱫᱤᱭᱟᱠᱚᱣᱟ, ᱟᱨ ᱱᱚᱰᱮ ᱛᱚ ᱤᱱᱫᱷᱚᱱ ᱡᱚᱜᱟᱣ ᱢᱮᱱᱟᱜᱼᱟ, ᱤᱱᱫᱷᱚᱱ ᱡᱩᱫᱤ ᱵᱟᱝ ᱡᱚᱜᱟᱣ ᱛᱟᱦᱮᱸ ᱠᱚᱜᱼᱟ, ᱱᱩᱱ ᱫᱤᱱ ᱫᱷᱚᱨᱮ ᱨᱮᱞ ᱚᱵᱚᱨᱳᱫᱷ ᱪᱟᱞᱟᱜ ᱠᱟᱱᱟ, ᱵᱟᱥ ᱚᱵᱚᱨᱳᱫᱷ ᱪᱟᱞᱟᱜ ᱠᱟᱱᱟ, ᱵᱚᱱᱫᱷ ᱪᱟᱞᱟᱜ ᱠᱟᱱᱟ, ᱱᱤᱛᱚᱜ ᱯᱚᱨᱡᱚᱱᱛᱚ ᱪᱮᱫᱟᱜ ᱥᱚᱨᱠᱟᱨ ᱩᱱᱫᱤᱱ ᱮᱠᱥᱮᱱ ᱵᱟᱭ ᱦᱟᱛᱟᱣ ᱞᱮᱫᱟ? ᱟᱵᱚ ᱡᱚᱠᱷᱚᱱ ᱥᱟᱱᱛᱟᱲ ᱞᱟᱦᱟᱨᱮ 30ᱥᱮ ᱡᱩᱱ ᱢᱤᱫ ᱥᱚᱢᱚᱭ ᱵᱚᱱ ᱤᱭᱟᱹ ᱞᱮᱫᱟ, ᱨᱮᱞ ᱵᱚᱱ ᱚᱵᱚᱨᱳᱫᱷ ᱞᱮᱫᱟ, ᱩᱱ ᱥᱚᱢᱚᱭ ᱫᱚ ᱠᱮᱥ ᱛᱮᱠᱚ ᱯᱮᱨᱮᱡ ᱠᱮᱫ ᱵᱚᱱᱟ, ᱠᱤᱱᱛᱩ ᱱᱩᱠᱩ ᱫᱚ ᱠᱤᱱᱛᱩ ᱤᱱᱫᱷᱚᱱ ᱠᱚ ᱮᱢ ᱤᱫᱤᱭᱟᱠᱚ ᱠᱟᱱᱟ᱾ ᱡᱟᱭᱦᱳᱠ, ᱩᱱᱠᱩ ᱴᱷᱮᱱ ᱦᱚᱸ ᱵᱟᱨᱛᱟ ᱛᱟᱦᱮᱱᱟ, ᱡᱩᱫᱤ ᱟᱯᱮ ᱱᱚᱣᱟ ᱚᱱᱱᱟᱭ ᱵᱷᱟᱵᱽᱛᱮ ᱱᱩᱠᱩ ᱯᱮ ᱥᱮᱞᱮᱫ ᱞᱟᱹᱜᱤᱫ ᱯᱮ ᱜᱚᱲᱚ ᱥᱚᱯᱚᱦᱚᱫ ᱯᱮ ᱮᱢᱟ ᱠᱚᱣᱟ, ᱛᱟᱦᱚᱞᱮ ᱛᱮᱦᱮᱧ ᱡᱮᱢᱚᱱ ᱱᱚᱰᱮ ᱞᱮ ᱜᱷᱮᱨᱟᱣ ᱠᱟᱜᱼᱟ, ᱜᱟᱯᱟ ᱫᱚ ᱠᱤᱱᱛᱩ ᱱᱚᱵᱟᱱᱱᱚ ᱦᱚᱸᱞᱮ ᱜᱷᱮᱨᱟᱣᱟ᱾ ᱚᱱᱟ ᱫᱚ ᱟᱵᱚ ᱦᱚᱸ ᱨᱮᱰᱤ ᱨᱮᱵᱚᱱ ᱛᱟᱦᱮᱱ ᱢᱟ᱾ ᱡᱩᱫᱤ ᱟᱨ ᱱᱚᱣᱟ ᱢᱮᱥᱮᱡᱽ ᱵᱚᱱ ᱮᱢᱟ ᱠᱚᱢᱟ ᱡᱮ ᱟᱯᱮ ᱡᱩᱫᱤ ᱛᱮᱦᱮᱧ ᱱᱚᱝᱠᱟ ᱤᱱᱫᱷᱚᱱ ᱯᱮ ᱮᱢ ᱤᱫᱤᱭᱟᱠᱚᱣᱟ ᱥᱮ ᱩᱱᱠᱩ ᱜᱚᱲᱚ ᱥᱚᱯᱚᱦᱚᱫ ᱯᱮ ᱮᱢ ᱤᱫᱤᱭᱟᱠᱚᱣᱟ, ᱚᱱᱱᱟᱭ ᱵᱷᱟᱵᱽᱛᱮ ᱩᱱᱠᱩ ᱯᱮ ᱥᱮᱞᱮᱫ ᱞᱟᱹᱜᱤᱫ ᱯᱮ ᱥᱟᱦᱟᱡᱽᱡᱚ ᱠᱚᱣᱟ, ᱛᱟᱦᱚᱞᱮ ᱠᱤᱱᱛᱩ ᱟᱞᱮ ᱫᱚ ᱯᱚᱨᱚᱵᱚᱨᱛᱤ ᱠᱟᱞ ᱨᱮ ᱵᱨᱤᱦᱚᱛᱛᱚᱨ ᱟᱱᱫᱳᱞᱚᱱ ᱨᱮᱞᱮ ᱪᱟᱞᱟᱜᱼᱟ᱾ ᱟᱨ ᱛᱮᱦᱮᱧ ᱡᱟᱦᱟᱸ ᱚᱱᱟ ᱯᱷᱳᱨᱟᱢ ᱠᱷᱚᱱ ᱦᱚᱦᱚ ᱟᱠᱟᱱ ᱫᱚ, ᱛᱮᱦᱮᱧ ᱟᱹᱰᱤ ᱱᱟᱭ ᱱᱟᱯᱟᱭ ᱵᱩᱡᱷᱟᱹᱜ ᱠᱟᱱᱟ ᱡᱮ ᱟᱹᱰᱤ ᱜᱟᱱ ᱵᱚᱱ ᱥᱮᱴᱮᱨ ᱟᱠᱟᱱᱟ᱾ ᱡᱟᱭᱦᱳᱠ, ᱟᱫᱚ ᱱᱚᱰᱮ ᱟᱹᱰᱤ ᱜᱟᱱ ᱜᱚᱢᱠᱮ ᱠᱚᱦᱚᱸ ᱠᱚ ᱦᱮᱡ ᱟᱠᱟᱱᱟ, ᱵᱤᱵᱷᱤᱱᱱᱚ ᱥᱚᱝᱜᱚᱴᱷᱚᱱ ᱠᱷᱚᱱᱟᱜ ᱦᱚᱸᱠᱚ ᱦᱮᱡ ᱟᱠᱟᱱᱟ, ᱮᱵᱚᱝ ᱱᱚᱰᱮ ᱡᱟᱦᱟᱸ ᱵᱷᱟᱨᱚᱛ ᱡᱟᱠᱟᱛ ᱯᱟᱨᱜᱟᱱᱟ ᱢᱚᱦᱚᱞ ᱱᱩᱭ ᱞᱤᱰ ᱮᱫᱟᱭ, ᱜᱚᱢᱠᱮ ᱠᱚᱦᱚᱸ ᱢᱮᱱᱟᱜ ᱠᱚᱣᱟ᱾ ᱟᱪᱪᱷᱟ, ᱟᱫᱚ ᱡᱟᱭᱦᱳᱠ, ᱵᱤᱥᱮᱥ ᱠᱤᱪᱷᱩ ᱞᱟᱹᱭ ᱵᱟᱝ ᱠᱟᱛᱮᱫ ᱱᱚᱰᱮ ᱜᱮ ᱤᱧ ᱠᱷᱟᱴᱚ ᱢᱟᱪᱷᱟᱧ ᱢᱩᱪᱟᱹᱫᱮᱜᱼᱟ᱾ ᱥᱩᱫᱷᱩᱧ ᱱᱚᱣᱟᱧ ᱞᱟᱹᱭᱟᱹᱧ ᱡᱮ ᱟᱵᱚᱣᱟᱜ ᱡᱟᱦᱟᱸ ᱟᱱᱫᱳᱞᱚᱱ ᱥᱮ ᱟᱵᱚᱣᱟᱜ ᱡᱟᱦᱟᱸ ᱛᱮᱦᱮᱧᱟᱜ ᱡᱟᱦᱟᱸ ᱟᱪᱪᱷᱟ ᱞᱚᱠᱠᱷᱚ ᱜᱚᱢᱠᱮ, ᱱᱚᱰᱮ ᱢᱤᱫᱴᱟᱝ ᱠᱩᱠᱞᱤ᱾ ᱟᱪᱪᱷᱟ᱾ ᱱᱚᱣᱟ ᱢᱟᱲᱟᱝ ᱥᱳᱥᱟᱞ ᱢᱤᱰᱤᱭᱟ ᱠᱚᱨᱮ ᱦᱚᱸ ᱧᱮᱞ ᱟᱠᱟᱱ ᱜᱮᱭᱟ, ᱦᱮᱸ᱾ ᱡᱮ ᱥᱟᱥᱟᱝ ᱫᱟᱲᱦᱤ ᱵᱟᱠᱷᱨᱟᱛᱮ ᱡᱮ ᱚᱼᱟᱹᱫᱤᱵᱟᱹᱥᱤ ᱠᱚ, ᱢᱮᱱᱫᱚ ᱠᱩᱲᱢᱤ ᱠᱚ, ᱪᱮᱛᱟᱜ ᱩᱱᱠᱩ ᱴᱷᱮᱱ ᱠᱷᱚᱱ ᱜᱮ ᱚᱱᱟ ᱥᱟᱥᱟᱝ ᱫᱟᱲᱤ ᱫᱚ ᱪᱮᱛᱟᱜ ᱟᱵᱚ ᱟᱹᱫᱤᱵᱟᱹᱥᱤ ᱫᱚᱵᱚᱱ ᱦᱟᱛᱟᱣ ᱟᱠᱟᱫᱟ, ᱱᱚᱣᱟ ᱵᱟᱠᱷᱨᱟ ᱛᱮ ᱪᱮᱫ ᱮᱢ ᱢᱮᱱ ᱛᱟᱵᱚᱱᱟ? ᱱᱚᱣᱟ ᱫᱚ ᱮᱠᱵᱟᱨᱮ ᱟᱠᱚ ᱡᱟᱦᱟᱸ ᱠᱚ ᱞᱟᱹᱭᱮᱜᱼᱟ, ᱱᱚᱣᱟ ᱫᱚ ᱮᱠᱵᱟᱨᱮ ᱵᱷᱩᱞ᱾ ᱱᱚᱣᱟ ᱡᱟᱦᱟᱸ ᱠᱚ ᱞᱟᱹᱭᱮᱜᱼᱟ, ᱮᱠᱵᱟᱨᱮ ᱵᱷᱩᱞ᱾ ᱠᱟᱨᱚᱱ ᱟᱠᱚ ᱯᱨᱚᱢᱟᱱ ᱠᱚ ᱮᱢᱟ ᱚᱠᱟ ᱠᱷᱚᱱᱟᱜ ᱥᱟᱥᱟᱝ ᱫᱟᱲᱤ ᱧᱟᱢ ᱟᱠᱟᱱᱟ᱾ ᱛᱟᱦᱚᱞᱮ ᱱᱩᱱ ᱫᱤᱱ ᱫᱚ ᱟᱠᱚᱨᱮᱱ ᱵᱟᱯ ᱴᱷᱟᱹᱠᱩᱨ ᱫᱟᱫᱟ ᱪᱮᱫᱟᱜ ᱵᱟᱠᱚ ᱤᱭᱟᱹ ᱟᱠᱟᱫᱟ, ᱥᱟᱥᱟᱝ ᱫᱟᱲᱤ ᱵᱟᱠᱚ ᱤᱭᱟᱹ ᱟᱠᱟᱫᱟ? ᱩᱱ ᱥᱚᱢᱚᱭ ᱫᱚ ᱵᱟᱠᱚ ᱵᱮᱵᱚᱦᱟᱨ ᱞᱮᱫ ᱫᱚ᱾ ᱦᱚᱴᱟᱛ ᱫᱤᱱ ᱦᱚᱞ ᱠᱟᱞᱚᱢ ᱠᱷᱚᱱᱟᱜ ᱥᱟᱥᱟᱝ ᱫᱟᱲᱤᱢ ᱵᱮᱵᱚᱦᱟᱨ ᱠᱮᱫᱟ᱾ ᱟᱨ ᱥᱟᱱᱛᱟᱲ ᱛᱤᱱ ᱫᱤᱱ ᱠᱷᱚᱱᱟᱜ ᱠᱚ ᱵᱮᱵᱚᱦᱟᱨᱟ, ᱢᱟ ᱞᱟᱹᱭ ᱪᱚ? ᱠᱟᱨᱚᱱ ᱱᱚᱜᱼᱚᱭ ᱥᱟᱥᱟᱝ ᱫᱟᱲᱤ ᱦᱚᱸ ᱟᱵᱚᱣᱟᱜ ᱠᱚ ᱠᱮᱯᱪᱟᱨ ᱮᱫᱟ᱾ ᱡᱚᱦᱟᱨ ᱛᱤᱥ ᱦᱚᱸ ᱵᱟᱠᱚ ᱞᱟᱹᱭ ᱛᱟᱦᱮᱸᱜᱼᱟ, ᱚᱱᱟ ᱡᱚᱦᱟᱨ ᱦᱚᱸ ᱵᱟᱠᱚ ᱞᱟᱹᱭ ᱜᱟᱱ ᱮᱫᱟ, ᱚᱱᱟ ᱠᱚ ᱟᱞᱟᱫᱟ ᱥᱟᱺᱦᱤᱡ ᱠᱚ ᱞᱟᱹᱭᱮᱜᱼᱟ᱾ ᱚᱱᱟ ᱡᱚᱦᱟᱨ ᱦᱚᱸᱠᱚ ᱟᱵᱚ ᱠᱚ ᱱᱚᱠᱚᱞᱮᱫ ᱛᱟᱵᱚᱱᱟ᱾ ᱡᱤᱛᱠᱟᱹᱨ ᱠᱟᱛᱷᱟ, ᱡᱤᱛᱠᱟᱹᱨ ᱠᱟᱛᱷᱟ ᱫᱚ ᱟᱵᱚ ᱜᱮᱵᱚᱱ ᱞᱟᱹᱭᱟ, ᱟᱵᱚ ᱥᱟᱱᱛᱟᱲ ᱜᱮ ᱡᱤᱛᱠᱟᱹᱨ ᱡᱤᱛᱠᱟᱹᱨ ᱵᱚᱱ ᱞᱟᱹᱭᱟ, ᱠᱤᱱᱛᱩ ᱚᱱᱟ ᱦᱚᱸ ᱟᱵᱚ ᱠᱚ ᱱᱚᱠᱚᱞᱮᱫ ᱛᱟᱵᱚᱱᱟ᱾ ᱱᱤᱛᱚᱜ ᱢᱟ ᱧᱮᱞᱚᱜ ᱠᱟᱱᱟ ᱟᱨᱦᱚᱸ ᱠᱤᱪᱷᱩ ᱠᱤᱪᱷᱩ ᱡᱟᱭᱜᱟ ᱨᱮ ᱟᱜᱼᱥᱟᱨ ᱠᱟᱹᱯᱤ ᱠᱚ ᱤᱭᱟᱹᱭᱮᱫᱼᱟ᱾ ᱦᱚᱞᱟ ᱜᱮ ᱱᱚᱰᱮ ᱞᱟᱞᱜᱚᱲ ᱨᱮ ᱟᱹᱰᱤ ᱜᱟᱱᱤᱧ ᱞᱟᱹᱭ ᱟᱠᱚ ᱠᱟᱱ ᱛᱟᱦᱮᱸᱫ, ᱫᱮᱠᱷᱚ ᱞᱟᱹᱭᱫᱟᱹᱧ, ᱟᱯᱮ ᱫᱚᱯᱮ ᱧᱮᱞ ᱟᱠᱟᱫᱼᱟ ᱡᱮ ᱟᱵᱚ ᱥᱟᱱᱛᱟᱲᱟᱜ ᱜᱮ ᱮᱠᱢᱟᱛᱨᱚ ᱱᱚᱣᱟ ᱫᱚ ᱡᱟᱹᱛᱤᱭᱟᱹᱨᱤ ᱥᱟᱯᱟᱵ ᱠᱟᱱᱟ᱾ ᱟᱜᱼᱥᱟᱨ ᱠᱟᱹᱯᱤ ᱫᱚ ᱡᱟᱦᱟᱸ ᱥᱟᱱᱛᱟᱲᱟᱜ ᱡᱟᱹᱛᱤᱭᱟᱹᱨᱤ ᱥᱟᱯᱟᱵ, ᱠᱤᱱᱛᱩ ᱱᱤᱛᱚᱜ ᱩᱱᱠᱩ ᱠᱚ ᱞᱟᱹᱭᱟ ᱟᱞᱮᱭᱟᱜ ᱠᱟᱱᱟ᱾ ᱱᱚᱣᱟ ᱫᱚ ᱮᱠᱵᱟᱨᱮ ᱟᱹᱰᱤ ᱚᱱᱱᱟᱭ ᱠᱚ ᱠᱟᱹᱢᱤᱭᱮᱫᱟ᱾ ᱟᱨ ᱱᱩᱠᱩ ᱱᱚᱣᱟ ᱚᱱᱱᱟᱭ ᱫᱚ ᱯᱨᱚᱥᱥᱚᱭ ᱵᱟᱵᱚᱱ ᱮᱢᱟ ᱠᱚᱣᱟ᱾ ᱟᱵᱚ ᱫᱚ ᱜᱚᱱᱚᱛᱟᱱᱛᱨᱤᱠ ᱯᱚᱫᱽᱫᱷᱚᱛᱤ ᱛᱮ ᱛᱮᱦᱮᱧ ᱵᱚᱱ ᱵᱤᱨᱳᱫᱷᱮᱜᱼᱟ, ᱮᱵᱚᱝ ᱱᱚᱣᱟ ᱵᱤᱨᱳᱫᱷ ᱢᱟᱫᱽᱫᱷᱚᱢ ᱛᱮᱜᱮ ᱠᱮᱱᱫᱨᱚ ᱨᱟᱡᱽᱡᱚ ᱥᱚᱨᱠᱟᱨ ᱴᱷᱮᱱ ᱵᱟᱨᱛᱟ ᱵᱚᱱ ᱯᱳᱸᱣᱪᱷᱟᱣᱟ ᱡᱮ ᱟᱯᱮ ᱡᱩᱫᱤ ᱥᱮ ᱵᱟᱨᱭᱟ ᱠᱮᱱᱫᱨᱚ ᱨᱟᱡᱽᱡᱚ ᱥᱚᱨᱠᱟᱨ ᱟᱹᱵᱤᱱ ᱡᱩᱫᱤ ᱱᱚᱣᱟ ᱫᱟᱹᱵᱤ, ᱱᱩᱠᱩᱣᱟᱜ ᱚᱱᱮᱡᱽᱡᱚ ᱫᱟᱹᱵᱤ ᱵᱤᱱ ᱱᱮᱡᱽᱡᱚ ᱦᱚᱪᱚᱭᱟ, ᱛᱟᱦᱚᱞᱮ ᱯᱚᱨᱚᱵᱚᱨᱛᱤ ᱠᱟᱞᱮ ᱟᱞᱮ ᱟᱹᱫᱤᱵᱟᱹᱥᱤ ᱡᱟᱦᱟᱸ 40ᱴᱤ ᱥᱟᱵᱠᱟᱥᱴ ᱢᱮᱱᱟᱜ ᱞᱮᱭᱟ, ᱟᱞᱮ ᱫᱚ ᱵᱨᱤᱦᱚᱛᱛᱚᱨ ᱟᱱᱫᱳᱞᱚᱱ ᱨᱮ ᱪᱟᱞᱟᱜᱼᱟ᱾ ᱟᱨ ᱱᱚᱣᱟ ᱢᱤᱫᱴᱮᱱ ᱛᱮᱦᱮᱧ ᱡᱟᱦᱟᱸ ᱠᱚᱯᱮ ᱦᱮᱡ ᱥᱮᱴᱮᱨ ᱟᱠᱟᱱᱟ ᱥᱮ ᱱᱚᱣᱟ ᱵᱟᱨᱛᱟ ᱛᱟᱞᱟᱛᱮ, ᱤᱭᱩᱴᱩᱵᱽ ᱥᱮ ᱱᱚᱣᱟ ᱪᱮᱱᱮᱞ ᱛᱟᱞᱟ ᱛᱮᱜᱮ ᱥᱟᱱᱟᱢ ᱚᱞ ᱟᱹᱫᱤᱵᱟᱹᱥᱤ ᱴᱷᱮᱱᱤᱧ ᱱᱮᱦᱚᱨᱚᱜ ᱠᱟᱱᱟ ᱡᱮ ᱟᱯᱮ ᱡᱟᱦᱟᱸᱭ ᱠᱚ ᱮᱠᱷᱚᱱᱳ ᱟᱹᱣᱨᱤ ᱯᱮ ᱦᱤᱡᱩᱜ ᱛᱟᱵᱚᱱᱟ, ᱦᱤᱡᱩᱜ ᱛᱟᱵᱚᱱ ᱯᱮ᱾ ᱪᱮᱫᱟᱜ ᱥᱮ ᱱᱤᱛᱚᱜ ᱦᱚᱭᱛᱳ ᱟᱹᱰᱤ ᱜᱟᱱ ᱵᱟᱵᱚᱱ ᱵᱩᱡᱽ ᱫᱟᱲᱮᱭᱟᱜ ᱠᱟᱱᱟ ᱪᱮᱫ ᱚᱥᱩᱵᱤᱫᱷᱟ ᱦᱩᱭ ᱫᱟᱲᱮᱭᱟᱜ ᱛᱟᱵᱚᱱᱟ᱾ ᱡᱩᱫᱤ ᱱᱩᱠᱩ ᱠᱚ ᱮᱥᱴᱤ ᱟᱨ ᱪᱮᱫ ᱚᱥᱩᱵᱤᱫᱷᱟ ᱦᱩᱭ ᱫᱟᱲᱮᱭᱟᱜᱼᱟ, ᱥᱟᱹᱨᱤᱜᱮ ᱦᱚᱭᱛᱳ ᱠᱚᱢ ᱵᱮᱥᱤ ᱯᱮ ᱵᱟᱲᱟᱭ ᱜᱮᱭᱟ᱾ ᱟᱵᱚᱣᱟᱜ ᱡᱟᱦᱟᱸ ᱚᱛ ᱦᱟᱥᱟ ᱱᱚᱣᱟ ᱢᱟᱠᱚ ᱨᱮᱡ ᱵᱚᱱ, ᱟᱵᱚᱣᱟᱜ ᱡᱟᱦᱟᱸ ᱴᱩᱠᱴᱟᱠ ᱡᱟᱦᱟᱸ ᱠᱚᱨᱮ ᱥᱠᱩᱞ ᱠᱚᱞᱮᱡᱽ ᱨᱮ ᱵᱷᱚᱨᱛᱤ ᱠᱚᱨᱮ ᱥᱮ ᱪᱟᱹᱠᱨᱤ ᱵᱟᱹᱠᱨᱤ ᱠᱚᱨᱮ ᱩᱱᱠᱩ ᱜᱮᱠᱚ ᱞᱟᱦᱟᱜᱼᱟ᱾ ᱚᱱᱟ ᱢᱤᱫᱴᱮᱱ ᱧᱮᱞ ᱛᱟᱵᱚᱱ ᱯᱮ᱾ ᱟᱨ ᱱᱚᱣᱟ ᱫᱚ ᱚᱱᱳᱭᱛᱤᱠ ᱵᱷᱟᱵᱽ ᱛᱮᱠᱚ ᱤᱭᱟᱹᱭᱮᱫᱟ ᱥᱮ᱾ ᱟᱨ ᱚᱱᱟ ᱠᱷᱟᱹᱛᱤᱨ ᱥᱟᱱᱟᱢ ᱠᱚᱴᱷᱮᱱ ᱱᱮᱦᱚᱨ, ᱟᱯᱮ ᱫᱚ ᱦᱤᱡᱩᱜ ᱯᱮ ᱫᱮᱞᱟ, ᱡᱷᱚᱛᱚ ᱠᱚᱛᱮ ᱵᱚᱱ ᱴᱮᱠᱟᱣ ᱫᱟᱨᱟᱢᱟ᱾ ᱱᱤᱭᱟᱹ ᱞᱟᱦᱟᱨᱮ ᱜᱚᱢᱠᱮ ᱟᱨ ᱢᱤᱫᱴᱮᱱ ᱞᱤᱧ ᱛᱷᱩᱛᱤᱭᱟᱜ ᱠᱟᱱᱟ, ᱟᱞᱮ ᱟᱹᱰᱤ ᱫᱷᱟᱣ ᱢᱟᱱᱮ ᱰᱤᱮᱢ ᱦᱚᱸ ᱱᱚᱣᱟ ᱵᱮᱯᱟᱨ ᱛᱮᱞᱮ ᱡᱟᱱᱟᱣ ᱠᱟᱫᱮᱭᱟ, ᱰᱤᱮᱢ, ᱮᱥᱰᱤᱳ ᱟᱨ ᱟᱵᱚᱨᱮᱱ ᱡᱟᱦᱟᱸ ᱡᱚᱱᱚᱯᱨᱚᱛᱤᱱᱤᱫᱷᱤ ᱠᱚ ᱢᱮᱱᱟᱜ ᱠᱚᱣᱟ ᱱᱩᱠᱩ ᱴᱷᱮᱱ ᱦᱚᱸ ᱵᱟᱨ ᱵᱟᱨ ᱪᱟᱞᱟᱣ ᱦᱩᱭ ᱠᱟᱱᱟ, ᱵᱟᱨ ᱵᱟᱨ ᱞᱟᱹᱭ ᱦᱩᱭ ᱠᱟᱱᱟ, ᱟᱯᱮ ᱡᱮᱦᱮᱛᱩ ᱟᱞᱮᱨᱮᱱ ᱯᱨᱚᱛᱤᱱᱤᱫᱷᱤ ᱠᱟᱱᱟ ᱯᱮ, ᱟᱞᱮ ᱱᱚᱰᱮ ᱠᱷᱚᱱᱟᱜ ᱞᱮ ᱠᱳᱞ ᱟᱠᱟᱫ ᱯᱮᱭᱟ, ᱟᱞᱮᱭᱟᱜ ᱫᱟᱹᱵᱤ ᱫᱟᱣᱟ ᱥᱮ ᱱᱚᱣᱟ ᱡᱟᱦᱟᱸ ᱱᱤᱛᱚᱜ ᱚᱱᱱᱟᱭ ᱵᱷᱟᱵᱽᱛᱮ ᱱᱩᱠᱩ ᱠᱚ ᱤᱭᱟᱹᱜ ᱠᱟᱱᱟ, ᱱᱚᱣᱟ ᱟᱯᱮ ᱦᱟᱸᱰᱮ ᱞᱟᱹᱭ ᱨᱟᱠᱟᱵ ᱯᱮ᱾ ᱫᱩᱠ ᱨᱮᱱᱟᱜ ᱵᱤᱥᱚᱭ, ᱩᱱᱠᱩ ᱛᱤᱱᱟᱹᱜ ᱴᱟ ᱠᱚ ᱞᱟᱹᱭᱮᱫ ᱛᱟᱵᱚᱱᱟ ᱥᱮ ᱵᱟᱠᱚ ᱞᱟᱹᱭᱮᱫ ᱛᱟᱵᱚᱱᱟ, ᱠᱤᱱᱛᱩ ᱟᱵᱚ ᱫᱚ ᱫᱩᱲᱩᱵ ᱛᱷᱤᱨ ᱨᱮ ᱵᱟᱵᱚᱱ ᱛᱟᱦᱮᱱᱟ, ᱟᱵᱚ ᱫᱚ ᱟᱵᱚᱣᱟᱜ ᱠᱟᱛᱷᱟ ᱵᱚᱱ ᱞᱟᱹᱭ ᱤᱫᱤ ᱜᱮᱭᱟ᱾ ᱡᱚᱦᱟᱨ ᱜᱮ᱾